ᱦᱮᱞᱳ, ᱡᱚᱦᱟᱨ ᱜᱮ ᱥᱟᱱᱟᱢ ᱠᱚ, ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱱᱤᱛ ᱛᱮᱦᱮᱧ ᱫᱚ ᱦᱮᱡ ᱥᱮᱴᱮᱨ ᱟᱠᱟᱱᱟ ᱱᱚᱣᱟ ᱨᱟᱭᱨᱚᱝᱯᱩᱨ ᱛᱮ᱾ ᱟᱨ ᱮᱠᱪᱩᱭᱮᱞᱤ ᱦᱚᱞᱟ ᱧᱤᱫᱟᱹ ᱨᱮᱞᱮ ᱦᱮᱡ ᱮᱱᱟ᱾ ᱦᱚᱞᱟ ᱧᱤᱫᱟᱹ ᱞᱮ ᱥᱮᱴᱮᱨ ᱮᱱᱟ, 11:30 ᱞᱮᱠᱟ ᱞᱮ ᱥᱮᱴᱮᱨ ᱮᱱᱟ ᱵᱷᱩᱵᱽᱱᱮᱥᱚᱨ ᱠᱷᱚᱱ ᱨᱟᱭᱨᱚᱝᱯᱩᱨ ᱛᱮ᱾ ᱟᱨ ᱱᱤᱛᱚᱝ ᱥᱮᱛᱟᱜ ᱨᱮ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱥᱚᱠᱛᱚ ᱨᱟᱵᱟᱝ ᱠᱟᱱᱟ ᱱᱚᱛᱮ ᱫᱚ᱾ ᱟᱨ ᱢᱟᱱᱮ ᱨᱟᱵᱟᱝ ᱨᱟᱵᱟᱝ ᱛᱮ ᱯᱩᱨᱟᱹ ᱛᱤ ᱠᱚ ᱠᱟᱱ ᱠᱟᱱᱟ ᱪᱟᱵᱟᱜ ᱠᱟᱱᱟ᱾ ᱵᱷᱩᱵᱽᱱᱮᱥᱚᱨ ᱥᱮᱫ ᱫᱚ ᱛᱟᱦᱮᱸᱫ ᱩᱱᱟᱹᱜ ᱵᱟᱭ ᱨᱟᱵᱟᱝ ᱠᱟᱱᱟ ᱛᱟᱦᱮᱸᱫ, ᱱᱚᱛᱮ ᱫᱚ ᱥᱚᱠᱛᱚ ᱨᱟᱵᱟᱝ ᱠᱟᱱᱟ᱾ ᱟᱨ ᱥᱮᱛᱟᱜ ᱨᱮ ᱪᱟᱭ ᱧᱩᱭᱮᱫᱼᱟ, ᱧᱮᱞ ᱫᱟᱲᱮᱭᱟᱜ ᱠᱟᱱᱟ ᱯᱮ, ᱱᱚᱣᱟ ᱫᱚ ᱦᱩᱭᱩᱜ ᱠᱟᱱᱟ ᱨᱮᱰ ᱪᱟ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱛᱮ ᱱᱤᱛᱚᱜ ᱫᱷᱟᱨᱟ ᱜᱮ ᱥᱤᱛᱩᱝ ᱟᱠᱟᱫᱼᱟᱭ᱾ ᱟᱨ 8ᱴᱟ 9ᱴᱟ ᱜᱟᱱ ᱵᱟᱡᱟᱜ ᱠᱟᱱᱟ, ᱮᱱ ᱨᱮᱦᱚᱸ ᱢᱟᱱᱮ ᱱᱚᱝᱠᱟ ᱵᱩᱡᱷᱟᱹᱜ ᱠᱟᱱᱟ ᱱᱤᱛᱚᱜ ᱫᱷᱟᱨᱟ ᱜᱮ ᱥᱮᱛᱟᱜ ᱟᱠᱟᱱ ᱞᱮᱠᱟ᱾ ᱟᱨ ᱱᱚᱜᱼᱚᱭ ᱪᱟᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱰᱟᱠᱛᱟᱨ ᱵᱟᱹᱵᱩ ᱛᱟᱞᱮ ᱟᱹᱜᱩ ᱟᱠᱟᱫ ᱵᱟᱦᱟ᱾ ᱵᱟᱦᱟ ᱠᱷᱟᱨᱟᱯ ᱜᱚᱫ ᱫᱚ ᱟᱠᱚ ᱦᱚᱸ ᱯᱷᱨᱤᱡᱽ ᱨᱮᱜᱮ ᱠᱚ ᱫᱚᱦᱚ ᱠᱟᱜ ᱠᱟᱱᱟ᱾ ᱟᱨ ᱵᱟᱵᱟ ᱛᱟᱞᱮ ᱱᱚᱛᱮ ᱨᱮ ᱪᱟᱭ ᱧᱩᱭ ᱞᱟᱹᱜᱤᱫ᱾ କେବେ ହେଲେ ବି ନେଲେ ହେବ ଯେ। ᱱᱚᱛᱮ ᱨᱮ ᱧᱮᱞ ᱫᱟᱲᱮᱭᱟᱜ ᱠᱟᱱᱟ, ᱪᱟ ᱧᱩ ᱦᱩᱭᱩᱜ ᱠᱟᱱᱟ ᱱᱤᱛᱚᱜ᱾ ᱪᱟ ᱤᱧ ᱦᱚᱸ ᱧᱩ ᱡᱚᱝ ᱤᱧ ᱠᱟᱹᱴᱤᱡ᱾ ᱟᱨ ᱱᱩᱠᱤᱱ ᱧᱮᱞ ᱫᱟᱲᱮᱭᱟᱠᱤᱱ ᱠᱟᱱᱟ ᱯᱮ ᱛᱟᱦᱞᱮ, ᱱᱩᱠᱤᱱ ᱱᱚᱰᱮ ᱫᱚ ᱮᱠᱥᱟᱨᱥᱟᱭᱤᱡ ᱮᱫᱼᱟ ᱠᱤᱱ, ᱫᱟᱹᱲᱮᱜᱼᱟ ᱠᱤᱱ ᱱᱚᱰᱮ᱾ ᱵᱷᱤᱸᱫᱟᱹᱲᱚᱜᱼᱟ ᱵᱤᱱ, ᱴᱷᱤᱴᱲᱟᱹᱜ ᱠᱚ ᱛᱟᱹᱵᱤᱱᱟ, ᱯᱩᱴᱩᱨᱚᱜᱼᱟ ᱵᱟᱠᱷᱟᱱ ᱫᱟᱜ᱾ ᱫᱟᱹᱲ ᱟᱠᱟᱫ ᱠᱤᱱ, ᱦᱟᱹᱱᱤ ᱦᱟᱹᱱᱤ ᱦᱚᱸ ᱦᱤᱡᱩᱜ ᱞᱟᱹᱜᱤᱫ ᱦᱟᱸᱜ, ᱫᱟᱹᱲ᱾ ᱧᱮᱞ ᱫᱟᱲᱮᱭᱟᱭ ᱠᱟᱱᱟ ᱯᱮ᱾ ᱟᱨ ᱱᱩᱠᱤᱱ ᱫᱚ ᱯᱩᱨᱟᱹ ᱫᱟᱹᱲᱮᱜᱼᱟ ᱠᱤᱱ᱾ ᱵᱮᱵᱤ, ᱟᱢ ᱦᱚᱢ ᱫᱟᱹᱲᱟ? ᱱᱚᱣᱟᱢ ᱟᱹᱜᱩ ᱠᱮᱜᱼᱟ? ᱮᱠᱪᱩᱭᱮᱞᱤ ᱱᱚᱣᱟ ᱫᱚ ᱟᱹᱰᱤ ᱫᱤᱱᱟᱜ ᱤᱭᱟᱹ ᱠᱟᱱᱟ, ᱱᱚᱣᱟ ᱡᱟᱦᱟᱸ ᱯᱷᱩᱞᱟᱹᱣ, ᱵᱟᱵᱩᱞ ᱯᱷᱩᱞᱟᱹᱣᱟᱜ᱾ ᱪᱷᱤ, ᱦᱟᱱᱮ᱾ ᱟᱫᱚ ᱱᱚᱣᱟ ᱫᱚ ᱟᱭᱳ ᱱᱚᱰᱮ ᱱᱤᱛᱚᱝ ᱤᱭᱟᱹ ᱰᱮᱴᱚᱞ ᱞᱟᱜᱟᱣ ᱟᱠᱟᱣᱟᱫᱮᱭᱟ ᱱᱮ᱾ ᱰᱮᱴᱚᱞ ᱮ ᱞᱟᱜᱟᱣ ᱟᱠᱟᱣᱟᱫᱮᱭᱟ ᱱᱚᱣᱟ ᱨᱮ᱾ ᱚᱢ ᱢᱮ, ᱯᱷᱩᱭ ᱢᱮ, ᱯᱷᱩ᱾ ᱳ, ᱡᱳᱨ ᱥᱮ᱾ ᱵᱟᱣ, ᱱᱚᱣᱟ ᱫᱚ ᱭᱳ ᱰᱮᱴᱚᱞ ᱠᱟᱱ ᱫᱚ ᱩᱱᱟᱹᱜ ᱵᱟᱭ ᱯᱷᱩᱞᱟᱹᱜᱼᱟ᱾ ᱟᱫᱚ ᱜᱮᱡᱽᱨᱟᱜ ᱠᱟᱱᱟᱭ ᱛᱟᱦᱮᱸ ᱫᱚ, ᱱᱚᱣᱟ ᱧᱮᱞ ᱧᱟᱢ ᱠᱮᱫ ᱠᱷᱟᱱ ᱱᱚᱣᱟ ᱚᱱᱟ ᱥᱟᱸᱵᱟᱣᱟᱜ ᱛᱚ ᱚᱸᱰᱮ ᱢᱮᱱᱟᱜ ᱫᱟ, ᱤᱧ ᱦᱚᱸ ᱤᱢᱟᱹᱧ ᱯᱮ᱾ ᱟᱢ ᱫᱚ ᱚᱱᱟ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱟᱨᱟ ᱠᱩᱥᱵᱤ ᱵᱟᱦᱟ ᱛᱤᱱᱟᱹᱜ ᱱᱟᱯᱟᱭ ᱧᱮᱞᱚᱜ ᱠᱟᱱᱟ᱾ ᱱᱚᱣᱟ ᱫᱚ ᱥᱟᱥᱟᱝ ᱟᱜ ᱠᱟᱱᱟ, ᱥᱟᱥᱟᱝ ᱠᱩᱥᱵᱤ ᱵᱟᱦᱟ ᱠᱟᱱᱟ᱾ ᱛᱤᱱᱟᱹᱜ ᱢᱟᱨᱟᱝ ᱢᱟᱨᱟᱝ ᱵᱟᱦᱟ ᱠᱟᱱᱟ, ᱧᱮᱞ ᱫᱟᱲᱮᱭᱟᱜ ᱠᱟᱱᱟ᱾ ᱯᱚᱠᱚᱪᱷᱩ! ᱢᱟ ᱦᱟᱱᱮ ᱦᱤᱨᱤᱡ ᱠᱟᱫᱟᱭ ᱡᱚᱛᱚ᱾ ᱪᱮᱞᱮ? ᱪᱮᱫ ᱰᱮᱴᱚᱞ ᱠᱟᱱᱟ ᱚᱱᱟ ᱫᱚ? ᱦᱚᱸ, ᱣᱟᱣ, ᱣᱟᱣ, ᱣᱟᱣ᱾ ᱟᱨ ᱱᱚᱛᱮ ᱦᱚᱸ ᱧᱮᱞ ᱫᱟᱲᱮᱭᱟᱜ ᱠᱟᱱᱟ, ᱱᱚᱣᱟ ᱠᱚ ᱜᱚᱴᱟ ᱢᱟᱱᱮ ᱱᱚᱰᱮ ᱠᱩᱥᱵᱤ ᱵᱟᱦᱟ ᱨᱚᱦᱚᱭ ᱵᱟᱲᱟ ᱠᱟᱱᱟ᱾ ᱟᱨ ᱮᱠᱪᱩᱭᱮᱞᱤ ᱱᱚᱣᱟ ᱫᱚ ᱥᱤᱡᱮᱱ ᱡᱟᱭ ᱱᱚᱣᱟ ᱱᱚᱰᱮᱱᱟᱜ ᱤᱭᱟᱹ ᱞᱮ ᱪᱮᱧᱡᱟ᱾ ᱡᱩᱫᱤ ᱱᱤᱭᱟᱹ ᱱᱮᱛᱟᱨ ᱫᱤᱱ ᱫᱚ ᱱᱚᱣᱟ ᱠᱩᱥᱵᱤ ᱵᱟᱦᱟ ᱞᱮ ᱨᱚᱦᱚᱭ ᱟᱠᱟᱫᱼᱟ, ᱟᱨᱦᱚᱸ ᱱᱮᱠᱥᱴ ᱴᱟᱭᱤᱢ ᱫᱚ ᱟᱨᱦᱚᱸ ᱟᱲᱟᱜ ᱠᱚᱞᱮ ᱨᱚᱦᱚᱭᱟ, ᱯᱮᱸᱭᱟᱡᱽ ᱠᱚ, ᱢᱟᱱᱮ ᱡᱟᱦᱟᱱᱟᱜ ᱜᱮ, ᱢᱟᱱᱮ ᱱᱚᱣᱟ ᱚᱪᱚᱜ ᱪᱟᱵᱟ ᱞᱮᱱᱠᱷᱟᱱ ᱟᱨ ᱫᱚᱦᱲᱟ ᱮᱴᱟᱜᱟᱜ ᱡᱤᱱᱤᱥ ᱦᱚᱸ ᱱᱟᱦᱟᱜ ᱞᱮ ᱨᱚᱦᱚᱭᱟ ᱱᱚᱰᱮ ᱫᱚ, ᱚᱱᱠᱟ ᱛᱟᱞᱮ᱾ ᱟᱨ ᱱᱚᱣᱟ ᱠᱚ ᱯᱮ ᱧᱮᱞ ᱟᱠᱟᱫ ᱜᱮᱭᱟ᱾ ᱟᱨ ᱚᱸᱰᱮ ᱨᱟᱦᱮᱲ ᱯᱮ ᱧᱮᱞ ᱫᱟᱲᱮᱭᱟᱜ ᱠᱟᱱᱟ, ᱢᱟᱲᱟᱝ ᱫᱮᱠᱷᱟᱣ ᱟᱠᱟᱫ ᱯᱮᱭᱟ ᱛᱟᱦᱮᱸᱫ ᱨᱟᱦᱮᱲ ᱫᱟᱨᱮ, ᱵᱟᱴ ᱱᱤᱛᱚᱜ ᱫᱚ ᱥᱚᱠᱛᱚ ᱡᱚ ᱟᱠᱟᱱᱟ᱾ ᱥᱩᱨ ᱠᱷᱚᱱᱟᱜ ᱦᱟᱸᱜ ᱤᱧ ᱫᱮᱠᱷᱟᱣ ᱟᱯᱮᱭᱟ ᱛᱤᱱᱟᱹᱜ ᱥᱚᱠᱛᱚ ᱡᱚ ᱟᱠᱟᱱᱟ ᱛᱟᱞᱮ ᱨᱟᱦᱮᱲ᱾ ᱦᱚᱞᱟ ᱟᱞᱮ 11:30 ᱞᱮᱠᱟ ᱞᱮ ᱥᱮᱴᱮᱨᱮᱱᱟ᱾ ᱵᱟᱝ, ᱩᱱᱠᱩ ᱟᱹᱣᱨᱤ, ᱵᱨᱚᱥ ᱦᱚᱸ ᱵᱟᱝᱟ᱾ ᱵᱮᱨᱮᱫ ᱱᱟᱹᱧ ᱥᱤᱫᱷᱟᱹᱧ ᱦᱮᱡ ᱟᱠᱟᱱᱟ᱾ ᱦᱚᱞᱟ ᱱᱩᱭ ᱫᱚ ᱟᱹᱛᱩᱭ ᱪᱟᱞᱟᱣ ᱞᱮᱱᱟ ᱛᱟᱦᱮᱸᱫ ᱟᱨ ᱱᱤᱛᱚᱜ ᱥᱮᱛᱟᱜ ᱨᱮ ᱦᱮᱡ ᱟᱠᱟᱱᱟᱭ᱾ ᱟᱨ ᱟᱞᱮ ᱦᱚᱞᱟ 11:30 ᱞᱮᱠᱟ ᱞᱮ ᱥᱮᱴᱮᱨᱮᱱᱟ, 11:30᱾ ᱟᱨ ᱚᱸᱰᱮ ᱠᱷᱚᱱᱟᱜ 5ᱴᱟ ᱞᱮᱠᱟ ᱞᱮ ᱚᱰᱚᱠ ᱟᱠᱟᱱ ᱫᱚ ᱵᱷᱟᱹᱭ, ᱚᱸᱰᱮ ᱠᱷᱚᱱᱟᱜ ᱟᱞᱮ ᱫᱚ᱾ 5ᱴᱟ ᱞᱮᱠᱟ ᱞᱮ ᱚᱰᱚᱠ ᱟᱠᱟᱱᱟ᱾ ᱩᱱᱟᱹᱜ ᱞᱮ ᱚᱰᱚᱠ ᱟᱠᱟᱱᱟ᱾ ᱟᱫᱚ ᱚᱯᱷᱤᱥ ᱠᱟᱛᱮᱫ ᱠᱤᱱ ᱦᱤᱡᱩᱜ ᱠᱟᱱ ᱛᱟᱦᱮᱸ ᱱᱩᱠᱤᱱ ᱵᱟᱱᱟ ᱦᱚᱲ᱾ ᱟᱫᱚ 11:30 ᱮᱱᱟᱞᱮ᱾ ᱯᱤᱴᱷᱟᱹ ᱡᱚᱢᱮᱫᱼᱟᱭ ᱱᱩᱭ ᱫᱚ, ᱯᱤᱴᱷᱟᱹ ᱫᱮᱠᱷᱟᱣ ᱢᱮᱥᱮ ᱭᱳ᱾ ᱥᱩᱡᱤ ᱯᱤᱴᱷᱟᱹ ᱠᱟᱱᱟ ᱱᱚᱣᱟ ᱫᱚ, ᱥᱩᱡᱤ ᱯᱤᱴᱷᱟᱹ᱾ ᱟ ᱠᱚᱨᱚ ᱫᱟᱜ᱾ ᱟᱭ ᱢᱮ ᱫᱟᱜ ᱧᱩᱭ ᱠᱟᱱᱟᱢ ᱫᱟᱜ᱾ ᱟᱨ ᱱᱤᱛᱚᱜ ᱱᱟᱦᱟᱜ ᱟᱞᱮ ᱚᱰᱚᱠ ᱟᱠᱟᱱᱟ ᱱᱟᱦᱟᱜ ᱞᱮ ᱚᱲᱟᱜ ᱪᱟᱞᱟᱜ ᱞᱟᱹᱜᱤᱫ ᱛᱮ᱾ ᱟᱹᱛᱩ ᱱᱟᱦᱟᱜ ᱠᱟᱹᱴᱤᱡ ᱪᱟᱞᱟᱜ ᱠᱟᱱᱟ ᱱᱟᱦᱟᱜ ᱞᱮ, ᱟᱨ ᱟᱹᱛᱩ ᱥᱮᱴᱮᱨ ᱠᱟᱛᱮ ᱤᱧ ᱞᱟᱹᱭ ᱟᱯᱮ ᱱᱟᱦᱟᱜ ᱪᱮᱫ ᱛᱟᱞᱮ ᱱᱟᱦᱟᱜ ᱢᱮᱱᱟᱜᱼᱟ᱾ ᱛᱚ ᱱᱤᱛᱚᱝ ᱡᱚᱛᱚ ᱦᱚᱲ ᱞᱮ ᱚᱰᱚᱠ ᱪᱟᱵᱟ ᱟᱠᱟᱱᱟ, ᱟᱨ ᱱᱚᱛᱮ ᱨᱮ ᱟᱭᱳ ᱛᱟᱹᱠᱤᱱ ᱠᱟᱹᱴᱤᱡ ᱪᱟᱹᱵᱤᱭᱮᱫᱼᱟ ᱠᱤᱱ ᱱᱚᱛᱮ ᱨᱮ ᱥᱤᱞᱯᱤᱧ ᱠᱚ᱾ ᱟᱨ ᱱᱚᱛᱮ ᱨᱮ ᱢᱮᱱᱟᱜ ᱠᱚᱣᱟ ᱛᱟᱞᱮ, ᱱᱚᱰᱮ ᱧᱮᱞ ᱫᱟᱲᱮ ᱠᱚ ᱠᱟᱱᱟ ᱯᱮ᱾ ᱦᱮᱠᱚᱜ ᱠᱟᱱᱟᱢ? ᱫᱟᱜ ᱧᱩᱭ ᱢᱮ, ᱫᱟᱜ᱾ ᱦᱮᱠᱚᱜ ᱠᱟᱱᱟᱭ ᱢᱮᱱᱮᱫᱼᱟ᱾ ᱛᱚ ᱫᱮᱞᱟ ᱢᱟᱲᱟᱝ ᱥᱮᱫ ᱱᱟᱜ ᱵᱞᱚᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚ᱾ ᱟᱨ ᱟᱹᱛᱩ ᱥᱮᱴᱮᱨ ᱠᱟᱛᱮ ᱱᱟᱜ ᱤᱧ ᱫᱮᱠᱷᱟᱣ ᱟᱯᱮᱭᱟ ᱱᱟᱜ᱾ ᱛᱚ ᱪᱚᱞᱚ ᱢᱟᱲᱟᱝ ᱥᱮᱫ ᱜᱮ᱾ ᱟᱨ ᱱᱤᱛᱚᱜ ᱡᱚᱛᱚ ᱜᱟᱹᱰᱤ ᱠᱚᱞᱮ ᱚᱰᱚᱠ ᱪᱟᱵᱟ ᱠᱮᱜᱼᱟ᱾ ᱟᱨ ᱯᱷᱟᱭᱱᱟᱞᱤ ᱱᱤᱛᱚᱝ ᱱᱚᱰᱮ ᱟᱞᱮ ᱚᱲᱟᱜ ᱞᱮ ᱥᱮᱴᱮᱨᱮᱱᱟ, ᱡᱟᱶᱟᱭ ᱚᱲᱟᱜ ᱛᱮ᱾ ᱟᱨ ᱱᱚᱰᱮ ᱯᱩᱨᱟᱹ ᱥᱟᱡᱟᱣ ᱠᱚ ᱪᱟᱹᱞᱩ ᱟᱠᱟᱱᱟ, ᱧᱮᱞ ᱫᱟᱲᱮᱭᱟᱜ ᱠᱟᱱᱟ ᱯᱮ᱾ ᱮᱠᱪᱩᱭᱮᱞᱤ ᱡᱟᱦᱟᱸᱭ ᱤᱨᱤᱞ ᱠᱩᱲᱤ ᱱᱟᱜ ᱞᱮ ᱵᱟᱯᱞᱟᱭ ᱞᱟᱹᱜᱤᱫ ᱱᱟᱜ, ᱛᱚ ᱚᱱᱟ ᱠᱷᱟᱹᱛᱤᱨ ᱯᱩᱨᱟᱹ ᱱᱚᱜᱼᱚᱭ ᱛᱚᱨᱟ ᱥᱟᱡᱟᱣ ᱵᱟᱲᱟ ᱪᱟᱹᱞᱩ ᱟᱠᱟᱱᱟ ᱱᱤᱛᱚᱝ᱾ ᱟᱨ ᱱᱚᱛᱮ ᱢᱟᱱᱮ ᱚᱞᱨᱮᱰᱤ ᱱᱟᱥᱮ ᱠᱚᱢᱯᱞᱤᱴ ᱟᱠᱟᱱᱟ ᱟᱫᱷᱟ, ᱟᱨ ᱵᱟᱹᱠᱤ ᱢᱮᱱᱟᱜᱼᱟ ᱱᱟᱦᱟᱜ᱾ ᱛᱚ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ ᱱᱚᱜᱼᱚᱭ ᱛᱚᱨᱟ ᱫᱷᱤᱱᱟᱹᱝ ᱩᱛᱩ ᱡᱚᱠᱷᱟᱨ ᱠᱚᱵᱤ, ᱟᱹᱞᱩ ᱟᱨ ᱵᱟᱭᱜᱚᱲ᱾ ᱟᱨ ᱱᱚᱰᱮ ᱫᱚ ᱦᱩᱭᱩᱜ ᱠᱟᱱᱟ ᱠᱚᱵᱤ, ᱡᱟᱦᱟᱸ ᱫᱚ ᱵᱚᱸᱫᱷᱟ ᱠᱚᱵᱤ ᱠᱟᱱᱟ᱾ ᱛᱚ ᱱᱚᱜᱼᱚᱭ ᱱᱚᱝᱠᱟ ᱱᱚᱰᱮ ᱴᱮᱱᱴ ᱠᱚᱠᱚ ᱫᱚᱦᱚ ᱪᱟᱵᱟ ᱟᱠᱟᱫᱼᱟ, ᱢᱟᱱᱮ ᱟᱹᱣᱨᱤ ᱠᱚ ᱠᱚᱨᱟᱣ ᱦᱩᱭᱟ᱾ ᱛᱚ ᱱᱚᱛᱮᱱᱟᱜ ᱱᱚᱜᱼᱚᱭ ᱱᱚᱝᱠᱟ ᱴᱮᱱᱴ ᱠᱚ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟ ᱠᱚᱨᱟᱣ ᱠᱟᱜᱼᱟ ᱠᱚ᱾ ᱟᱨ ᱱᱚᱛᱮ ᱫᱚ ᱦᱟᱱᱛᱮ, ᱟᱨ ᱱᱚᱰᱮ ᱢᱟ ᱠᱩᱧ ᱢᱟᱯᱮ ᱧᱮᱞ ᱟᱠᱟᱫ ᱜᱮᱭᱟ ᱢᱟᱲᱟᱝ ᱦᱚᱸ᱾ ᱱᱚᱣᱟ ᱧᱮᱞ ᱫᱟᱲᱮᱭᱟᱜ ᱠᱟᱱᱟ ᱯᱮ, ᱱᱚᱣᱟ ᱠᱚ ᱯᱩᱨᱟᱹ ᱯᱟᱯᱟ ଅଛନ୍ତି ଯେ? ᱩᱱᱤ ᱦᱟᱱᱛᱮ᱾ ᱱᱚᱛᱮ ᱧᱮᱞ ᱫᱟᱲᱮᱭᱟᱜ ᱠᱟᱱ ᱱᱚᱛᱮ ᱫᱚ ᱫᱟᱠᱟ᱾ ᱫᱚᱨᱭᱟ ᱟᱹᱜᱩ ᱠᱟᱱᱟ ᱥᱮ ᱵᱟᱝ? ᱟᱹᱜᱩ ᱠᱟᱱᱟ? ᱛᱤᱱᱟᱹᱜ? ᱯᱟᱸᱪᱴᱤ ᱟᱹᱜᱩ ᱠᱟᱱᱟ᱾ ᱢᱟᱥᱮ? ᱢᱤᱫᱴᱤᱡ ᱜᱮ ᱚᱞ ᱟᱠᱟᱱᱟ, ᱚᱱᱟ ᱨᱩᱥᱤ ᱴᱷᱮᱱ ᱞᱟᱹᱜᱤᱫ ᱢᱟ᱾ ᱨᱩᱥᱤ ᱥᱮᱫ ᱫᱚ ᱵᱟᱝ, ᱤᱧ ᱢᱮᱛᱟᱫ ᱢᱮ ᱫᱚ ᱛᱟᱭᱚᱢ ᱛᱮ᱾ ᱥᱟᱛᱴᱤ ᱜᱟᱱ ᱫᱚᱨᱠᱟᱨᱚᱜᱼᱟ᱾ ᱦᱚᱸ, ᱦᱮᱞᱳ᱾ ᱚᱠᱟᱨᱮ? ᱵᱮᱨ ᱨᱮᱜᱮ ᱢᱮᱱᱟᱢᱟ? ᱱᱟᱠᱟᱛᱮ ᱪᱮ ᱵᱟᱝ, ᱨᱟᱥᱛᱟ ᱢᱮᱱᱟᱜᱼᱟ ᱱᱟᱠᱟᱛᱮ᱾ ᱚ ᱦᱚᱸ᱾ ᱱᱟᱠᱟ ᱛᱮᱠᱚ ᱪᱟᱞᱟᱜᱼᱟ, ᱦᱮᱸ ᱪᱮ? ᱱᱚᱰᱮ ᱫᱚ᱾ ᱱᱚᱝᱠᱟ ᱛᱮᱠᱚ ᱦᱤᱡᱩᱜᱼᱟ, ᱱᱚᱝᱠᱟ ᱛᱮᱠᱚ ᱤᱭᱟᱹᱜᱼᱟ᱾ ᱚ, ᱦᱟᱱᱠᱟ ᱛᱮᱠᱚ ᱦᱤᱡᱩᱜᱼᱟ, ᱱᱚᱝᱠᱟ ᱛᱮᱠᱚ ᱨᱩᱣᱟᱹᱲᱟ᱾ ᱱᱚᱝᱠᱟ ᱛᱮᱠᱚ ᱦᱤᱡᱩᱜᱼᱟ, ᱵᱚᱞᱚᱱᱟ ᱠᱚ, ᱱᱚᱰᱮ ᱠᱚ ᱡᱚᱢᱟ, ᱦᱟᱱᱠᱟ ᱛᱮᱠᱚ ᱪᱟᱞᱟᱜᱼᱟ, ᱦᱟᱱᱛᱮ ᱠᱚ ᱟᱹᱜᱩ᱾ ᱦᱚᱸ, ᱦᱚᱸ᱾ ᱥᱤᱞᱩ ᱢᱟᱹᱭ ᱟᱨ ᱥᱩᱭᱴᱤ᱾ ᱱᱚᱛᱮ ᱨᱮ ᱫᱟᱠᱟ ᱩᱛᱩ ᱡᱚᱠᱷᱟ ᱱᱚᱰᱮ ᱱᱚᱜᱼᱚᱭ ᱱᱚᱝᱠᱟ ᱴᱮᱱᱴ ᱠᱟᱱᱟ ᱯᱟᱨᱥᱚᱱᱟᱞ᱾ ᱱᱚᱰᱮ ᱪᱩᱞᱦᱟᱹ ᱠᱚ ᱵᱮᱱᱟᱣ ᱠᱟᱱᱟ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱵᱟᱨᱭᱟ ᱜᱮ ᱪᱮ ᱵᱟᱝ ᱵᱮᱱᱟᱣ ᱠᱟᱱᱟ? ᱵᱟᱨᱭᱟ ᱜᱮ ᱪᱩᱞᱦᱟᱹ ᱫᱚ? ᱦᱮᱸ? ᱦᱮᱸ? ᱥᱤᱞᱩ᱾ ᱚᱠᱚᱭ ᱛᱟᱠᱚ? ᱜᱮᱥ ᱠᱚ ᱢᱮᱱᱮᱜᱼᱟ᱾ ᱜᱮᱥ ᱫᱚ ᱚᱠᱟ ᱢᱮᱱᱟᱜᱼᱟ? ᱵᱟᱨᱭᱟ ᱪᱩᱞᱦᱟᱹ ᱜᱮᱥᱮ? ᱟᱨ ᱜᱮᱥ, ᱚᱱᱟ ᱫᱚ ᱚᱲᱟᱜ ᱞᱟᱹᱜᱤᱫ ᱟᱹᱜᱩ ᱟᱠᱟᱫᱟ ᱚᱱᱟ ᱫᱚ᱾ ᱚᱲᱟᱜ ᱦᱚᱸ ᱟᱫᱷᱟ᱾ ᱥᱟᱦᱟᱱ ᱛᱮ ᱵᱚᱱ ᱱᱤᱛᱚᱜ ᱠᱚᱨᱟᱣ ᱦᱚᱪᱚᱭᱟ᱾ ᱦᱳᱭ, ᱥᱟᱦᱟᱱ ᱛᱮ ᱡᱩᱫᱤ ᱱᱚᱣᱟ ᱯᱟᱦᱴᱟ ᱯᱟᱨᱚᱢ ᱠᱟᱜ ᱢᱮ ᱛᱚ ᱥᱤᱫᱷᱟᱹ ᱧᱮᱞᱟᱢ᱾ ᱚᱱᱛᱮ ᱠᱷᱚᱱ ᱟᱭᱳ ᱛᱟᱞᱮ ᱥᱟᱹᱲᱤ ᱟᱹᱜᱩᱭᱮᱫᱼᱟᱭ᱾ ᱚᱱᱟ ᱫᱚ ᱠᱟᱪᱟ ᱠᱟᱱᱟ ᱪᱮ? ᱟᱪᱪᱷᱟ, ᱚᱸᱰᱮ ᱫᱚᱦᱚᱭ ᱢᱮ᱾ ᱟᱨ ᱱᱩᱠᱩ ᱢᱟᱲᱟᱝ ᱟᱨ ᱥᱟᱹᱲᱤ ᱫᱚ ᱱᱚᱰᱮ᱾ ᱮᱢᱟ ᱠᱚᱣᱟ᱾ ᱦᱟᱺᱰᱤ ᱱᱚᱰᱮ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱩᱱᱠᱤᱱ ᱢᱟ ᱵᱟᱹᱠᱤᱱ ᱦᱮᱡ ᱟᱠᱟᱱᱟ, ᱠᱚᱲᱟ ᱢᱟ ᱮᱱᱠᱷᱟᱡ ᱠᱚᱲᱟ ᱦᱚᱸ᱾ ᱟᱨ ᱱᱚᱰᱮ ᱛᱟᱞᱮ ᱧᱮᱞ ᱫᱟᱲᱮᱭᱟᱜ ᱠᱟᱱᱟ ᱯᱮ, ᱱᱚᱣᱟ ᱥᱤᱨᱤᱵᱟᱨᱤ ᱯᱤᱸᱰᱟᱹ ᱵᱮᱱᱟᱣ ᱟᱠᱟᱱᱟ ᱱᱚᱜᱼᱚᱭ ᱛᱟᱨᱟ᱾ ᱱᱚᱛᱮ ᱯᱮᱲᱟ ᱠᱚᱠᱚ ᱦᱤᱡᱩᱜ ᱠᱟᱱᱟ ᱟᱹᱰᱤ ᱥᱩᱨ᱾ ᱢᱟᱢᱟᱭᱳ, ᱛᱟᱭᱚᱢ ᱟᱠᱟᱱᱟᱢ ᱡᱮ? ᱛᱟᱭᱚᱢᱚᱜ ᱠᱟᱹᱱᱟᱹᱧ, ᱤᱧ ᱜᱮ ᱯᱨᱚᱛᱷᱚᱢ ᱨᱤᱧ ᱦᱮᱡ ᱟᱠᱟᱱᱟ᱾ ᱯᱨᱚᱛᱷᱚᱢ ᱨᱮᱢ ᱦᱮᱡ ᱟᱠᱟᱱᱟ ᱟᱢ ᱜᱮ? ᱦᱮᱸ᱾ ᱦᱟᱸᱰᱮᱢ ᱛᱟᱦᱮᱸ ᱠᱟᱱᱟ ᱠᱟᱹᱠᱤ ᱛᱟᱠᱚ ᱚᱲᱟᱜ ᱨᱮ? ᱚ, ᱤᱧ ᱦᱚᱸ ᱵᱟᱹᱱᱩᱜ, ᱟᱯᱮ ᱥᱮᱴᱮᱨ ᱠᱟᱛᱮ ᱜᱮᱞᱮ ᱪᱟᱞᱟᱣ ᱮᱱᱟ᱾ ᱚ ᱦᱚᱸ᱾ ᱦᱳᱭ᱾ ᱤᱧ ᱦᱚᱸ ᱵᱟᱹᱱᱩᱜ᱾ ᱟᱢ ᱵᱚᱞᱚ ᱫᱚ ᱵᱟᱹᱧ ᱧᱩ ᱜᱚᱲᱚ ᱢᱮᱭᱟ᱾ ᱚ ᱦᱚᱸ᱾ ᱵᱩᱲᱦᱤ ᱞᱚᱜ, ᱰᱷᱮᱨ ᱫᱷᱟᱨᱟ ᱧᱩᱭ ᱢᱮ, ᱦᱳᱭ᱾ ᱛᱚᱵᱮ ᱟᱨᱦᱚᱸ ᱢᱮᱱᱟᱜᱼᱟ ᱪᱮ ᱵᱟᱝᱟ? ᱰᱷᱮᱨ ᱫᱷᱟᱨᱟ ᱧᱩᱭ ᱢᱮ, ᱢᱟ, ᱡᱩᱴᱤᱡ ᱟᱭ ᱯᱮ ᱱᱩᱭ ᱫᱚ, ᱵᱟ᱾ ᱢᱤᱫ ᱡᱚᱛᱟ ᱫᱚ᱾ ᱦᱳᱭ, ᱛᱚᱵᱮ, ᱵᱟ᱾ ᱟᱪᱪᱷᱟ, ᱢᱤᱫᱴᱤᱡ ᱞᱚᱴᱟ ᱤᱢᱟᱹᱧ ᱯᱮ ᱥᱮ᱾ ᱵᱟᱹᱵᱩ ᱠᱟᱱᱟᱭ ᱪᱮ? ᱱᱚᱣᱟ ᱫᱩᱣᱟᱹᱨ ᱠᱷᱚᱱ ᱥᱟᱦᱟ ᱧᱚᱜ ᱯᱮ, ᱯᱚᱞᱥᱟᱭᱟᱠᱚ᱾ ᱪᱮᱫ ᱫᱚ? ᱦᱮᱸ, ᱥᱚᱛᱛᱤ᱾ ᱦᱮᱸ᱾ ᱵᱟᱞᱟ ᱡᱚᱦᱟᱨ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱡᱚᱛᱚ, ᱱᱚᱰᱮ ᱜᱚᱫᱤ ᱠᱚ ᱟᱹᱜᱩ ᱟᱠᱟᱱᱟ, ᱱᱚᱣᱟ ᱛᱚᱠᱤᱭᱟ ᱠᱚ ᱧᱮᱞ ᱫᱟᱲᱮᱭᱟᱜ ᱠᱟᱱᱟ ᱯᱮ᱾ ᱦᱮᱸ᱾ ᱠᱞᱤᱯ? ᱦᱚᱸ, ᱪᱚᱞᱚ᱾ ᱦᱟᱺᱰᱤ ᱠᱚᱠᱚ ᱫᱤᱯᱤᱞ ᱟᱹᱜᱩᱭᱮᱫᱼᱟ᱾ ᱥᱤᱨᱤ ᱵᱤᱨᱤ ᱯᱤᱸᱰᱟᱹ ᱧᱮᱞ ᱫᱟᱲᱮᱭᱟᱜ ᱠᱟᱱᱟ ᱯᱮ᱾ ᱪᱮᱫ ᱮᱢ ᱢᱮᱱᱮᱫᱼᱟ? ᱦᱳᱭ ᱢᱟ, ᱯᱷᱳᱴᱳᱭ ᱜᱮ ᱱᱚᱣᱟ ᱫᱚ ᱢᱟᱢᱩ ᱟᱭᱳ ᱦᱟᱺᱰᱤ ᱟᱹᱜᱩ ᱟᱠᱟᱫ᱾ ᱦᱳᱭ, ᱦᱟᱺᱰᱤ᱾ ᱟᱨ ᱢᱟᱢᱟ ᱟᱭᱳ ᱫᱚ ᱛᱤᱸᱜᱩ ᱟᱠᱟᱱᱟᱭ᱾ ᱟᱢ ᱫᱚ ᱦᱟᱺᱰᱤ ᱵᱟᱢ ᱫᱤᱯᱤᱞᱟ? ᱫᱤᱯᱤᱞ ᱟᱠᱟᱫ? ᱦᱮᱸ᱾ ᱱᱩᱠᱩ ᱪᱮᱫ ᱠᱚ ᱪᱤᱠᱟᱹᱭᱟ, ᱦᱮᱸ? ᱱᱩᱭ ᱛᱟᱨᱟ ᱠᱩᱢᱟ ᱧᱮᱞ ᱫᱟᱲᱮᱭᱟᱭ ᱠᱟᱱᱟ ᱯᱮ, ᱱᱩᱭ ᱯᱩᱨᱟᱹ ᱛᱟᱭᱚᱢ ᱨᱮᱢ ᱦᱮᱡ ᱟᱠᱟᱱᱟ, ᱟᱢ ᱢᱟᱲᱟᱝ ᱨᱮ ᱦᱤᱡᱩᱜ ᱠᱟᱛᱷᱟ᱾ ᱤᱧ ᱢᱟ ᱯᱩᱨᱟᱹ ᱢᱟᱲᱟᱝ ᱨᱮᱜᱮᱧ ᱦᱮᱡ ᱟᱠᱟᱱᱟ᱾ ᱟᱢ ᱦᱚᱞᱟᱨ ᱟᱢ ᱟᱬᱜᱟᱛ ᱨᱮ ᱦᱩᱭᱩᱜ ᱠᱚ, ᱡᱟᱦᱟᱸ ᱠᱚ ᱦᱤᱡᱩᱜᱼᱟ ᱛᱚᱵᱮ ᱥᱮᱢ ᱤᱭᱟᱹ ᱠᱚᱣᱟ, ᱟᱢ ᱢᱟ ᱵᱟᱝ᱾ ᱚᱠᱟᱨᱮ ᱦᱤᱡᱩᱜ ᱠᱟᱱᱟ, ᱟᱢ ᱢᱟ ᱵᱟᱢ ᱦᱮᱡ ᱥᱮᱴᱮᱨ ᱟᱠᱟᱱᱟ, ᱟᱢ ᱫᱚ ᱦᱩᱱᱟᱹᱝ ᱤᱧ ᱠᱷᱚᱱ ᱢᱟᱲᱟᱝ ᱨᱮ ᱦᱚᱲ ᱢᱩᱪᱟᱹᱫ, ᱟᱞᱮ ᱫᱚ ᱥᱟᱺᱜᱤᱧ ᱦᱚᱲ ᱠᱟᱱᱟᱞᱮ ᱦᱩᱱᱟᱹᱝ᱾ ᱠᱩᱢᱟ ᱩᱱᱟᱹᱜ ᱛᱟᱭᱚᱢ ᱦᱮᱡ ᱟᱠᱟᱱᱟ ᱛᱚ, ᱟᱞᱚᱯᱮ ᱢᱮᱱᱟ, ᱧᱤᱫᱟᱹ, ᱱᱤᱛᱚᱝ ᱧᱮᱞ ᱯᱮ, ᱧᱤᱫᱟᱹᱭᱮᱱ ᱜᱮᱭᱟ᱾ ᱚᱠᱟᱭᱮᱱᱟ ᱛᱮᱦᱮᱧ ᱢᱟ ᱦᱩᱱᱟᱹᱝ ᱦᱤᱡᱩᱜ ᱠᱷᱚᱡᱟᱜ ᱟᱬᱜᱚᱱ ᱠᱟᱱᱟ ᱠᱚ᱾ ᱡᱮᱛᱮ ᱠᱚ ᱟᱫᱚ? ᱠᱷᱟᱹᱞᱤ ᱠᱚ ᱛᱤᱱᱟᱹᱜ ᱠᱚ ᱤᱭᱟᱹᱭ ᱠᱟᱱᱟ, ᱚᱱᱟ, ᱩᱱᱤ ᱫᱚ ᱚᱠᱚᱭ ᱠᱟᱱᱟ ᱛᱟᱢ? ᱯᱷᱟᱭᱱᱟᱞᱤ ᱱᱩᱭᱟᱜ ᱱᱤᱛᱚᱝ ᱜᱟᱯᱟ ᱱᱟᱜ ᱢᱮᱨᱮᱡᱽ ᱢᱮᱱᱟᱜ ᱛᱟᱭ, ᱛᱮᱦᱮᱧ ᱫᱚ ᱢᱟᱱᱮ ᱦᱚᱲ ᱠᱚ, ᱯᱮᱲᱟ ᱠᱚ ᱛᱟᱞᱮ ᱠᱚ ᱦᱤᱡᱩᱜ ᱠᱟᱱᱟ ᱥᱚᱠᱛᱚ᱾ ᱟᱨ ᱯᱩᱨᱟᱹ ᱨᱮᱰᱤ ᱴᱷᱤᱠ ᱠᱟᱛᱮ ᱱᱚᱰᱮ ᱫᱩᱲᱩᱵ ᱵᱟᱲᱟ ᱟᱠᱟᱱᱟ᱾ ᱱᱤᱛᱚᱜ ᱫᱚ ᱠᱟᱹᱴᱤᱡ ᱯᱮᱲᱟ ᱠᱚ ᱚᱠᱚᱭ ᱠᱚ ᱱᱟᱜ ᱠᱚ ᱨᱩᱣᱟᱹᱲ ᱠᱟᱱᱟ, ᱛᱚ ᱩᱱᱠᱩ ᱡᱚᱠᱷᱟ ᱟᱨ ᱩᱱᱠᱩ ᱠᱚ ᱮᱢ ᱤᱫᱤᱭᱟᱭ ᱠᱟᱱᱟ ᱞᱩᱜᱽᱲᱤ ᱠᱚ ᱠᱟᱹᱴᱤᱡ᱾ ᱛᱚ ᱚᱱᱟ ᱠᱷᱟᱹᱛᱤᱨ ᱱᱚᱰᱮ ᱠᱚ ᱫᱩᱲᱩᱵ ᱟᱠᱟᱫᱮᱭᱟ᱾ ᱳᱭ ᱞᱟᱭᱤᱴ ସେଇଠି ପୋଷା ହବ। କ'ଣ ପାଇଁ ନା ସେଠି ଟିକେ ଦରକାର ହବ ସେଟା। ᱟᱨ ᱱᱚᱰᱮ ᱯᱮ ᱧᱮᱞ ᱫᱟᱲᱮᱭᱟᱜ ᱠᱟᱱᱟ ᱞᱩᱜᱽᱲᱤ ᱠᱚ ᱢᱮᱱᱟᱜᱼᱟ᱾ ᱜᱚᱜᱚ ᱫᱚ ᱚᱠᱟ ᱨᱟᱲᱟ ᱦᱟᱠᱟᱱ ᱛᱮ? ᱱᱚᱣᱟ ᱞᱩᱜᱽᱲᱤ᱾ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ᱾ ᱰᱚᱞᱤ, ᱟᱢ ᱦᱚᱸ ᱤᱫᱤ ᱢᱮ ᱱᱮ ᱞᱩᱜᱽᱲᱤ᱾ ᱱᱚᱣᱟ ᱠᱟᱪᱟ ᱤᱫᱤ ᱢᱮ᱾ ᱵᱟᱵᱟ ᱨᱮ, ᱵᱷᱤᱲ ᱟᱨ ᱯᱩᱨᱟᱹ ᱠᱟᱹᱢᱤ ᱢᱮ ᱛᱟᱵᱚ᱾ ᱟᱨ ᱱᱚᱣᱟ ᱠᱚᱨᱮ ᱢᱮᱱᱟᱜ ᱜᱮᱭᱟ ᱟᱨᱦᱚᱸ, ᱟᱨ ᱦᱟᱱᱟ ᱚᱲᱟᱜ ᱨᱮ ᱢᱮᱱᱟᱜ ᱜᱮᱭᱟ ᱛᱟᱞᱮ ᱟᱨᱦᱚᱸ ᱥᱟᱹᱲᱤ ᱠᱚ ᱟᱹᱰᱤ ᱜᱟᱱ᱾ ᱛᱚ ᱯᱮᱲᱟ ᱠᱚ ᱱᱟᱦᱟᱜ ᱡᱚᱛᱚ ᱮᱢ ᱦᱩᱭᱩᱜᱼᱟ ᱱᱚᱣᱟ ᱠᱚᱫᱚ᱾ ᱦᱟᱺᱰᱤ ᱠᱚ ᱡᱚᱛᱚ ᱟᱹᱜᱩᱭᱮᱫᱼᱟ᱾ ବେବି କରିବ, ବେବି। ᱯᱷᱤᱥ᱾ ᱟᱨ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ, ᱱᱤᱛᱚᱜ ᱞᱩᱬᱟ ᱟᱨ ᱵᱩᱞᱩᱝ ᱟᱨ ᱥᱟᱥᱟᱝ ᱤᱧ ᱞᱟᱜᱟᱣ ᱟᱠᱟᱫ ᱠᱚᱣᱟ ᱱᱚᱣᱟ ᱨᱮ᱾ ᱟᱨ ᱱᱤᱛᱚᱜ ᱱᱚᱰᱮ ᱛᱟᱣᱟ ᱵᱚᱥᱟᱣ ᱟᱠᱟᱱᱟ ᱱᱟᱜ᱾ ᱟᱨ ᱱᱚᱰᱮ ᱱᱟᱜ ᱤᱧ ᱯᱷᱨᱟᱭ ᱠᱚᱣᱟᱧ ᱱᱟᱜ ᱱᱤᱛᱚᱜ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱛᱤᱛᱨᱤ ᱜᱤᱫᱽᱨᱟᱹ ᱱᱚᱰᱮ ᱱᱩᱠᱩ ᱠᱚ ᱠᱚᱨᱟᱣᱮᱫᱼᱟ ᱱᱚᱰᱮ᱾ ᱞᱮᱵᱮᱞ ᱧᱚᱜ ᱢᱮ, ᱞᱮᱵᱮᱞ ᱧᱚᱜ ᱢᱮ᱾ ᱟᱨ ᱢᱤᱫ ᱫᱷᱟᱣ᱾ ᱱᱟᱥᱮᱱᱟᱜ ᱫᱟᱜ ᱞᱟᱜᱟᱣ ᱢᱮ᱾ ᱛᱤᱛᱨᱤ ᱜᱤᱫᱽᱨᱟᱹ ᱱᱩᱠᱩ ᱥᱟᱥᱟᱝ ᱠᱚ ᱨᱤᱫᱮᱜᱼᱟ ᱱᱤᱛᱚᱜ᱾ ᱦᱚᱸ᱾ ᱫᱟᱠᱟ ᱡᱚᱢ ᱞᱟᱹᱜᱤᱫ ᱩᱛᱩ ᱫᱚ ᱚᱠᱟᱨᱮ ᱫᱚᱦᱚ ᱠᱟᱱᱟ? ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱯᱩᱨᱟᱹ ᱱᱤᱛᱚᱝ ᱨᱮᱰᱤ ᱪᱟᱹᱞᱩ ᱟᱠᱟᱱᱟ᱾ ᱟᱨ ᱱᱩᱭ ᱛᱟᱞᱮ ᱢᱮᱠᱚᱯ ᱢᱮᱱ᱾ ᱛᱚ ᱱᱚᱰᱮ ᱠᱚᱨᱟᱣᱮᱫᱼᱟ, ᱧᱮᱞ ᱫᱟᱲᱮᱭᱟᱜ ᱠᱟᱱᱟ ᱯᱮ᱾ ᱵᱮᱥᱛᱚ ᱨᱮ ᱢᱤᱱᱟᱹᱧᱟ ᱯᱩᱨᱟᱹ ᱛᱟᱦᱮᱱ, ᱚᱱᱟ ᱠᱷᱟᱹᱛᱤᱨ ᱢᱟᱱᱮ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱝᱠᱟ᱾ ᱩᱱᱟᱹᱜ ᱠᱚᱫᱚ ᱟᱞᱚᱵᱤᱱ ᱦᱚᱞᱚ ᱠᱚᱪᱚᱜᱼᱟ ᱨᱮᱭᱟᱲ ᱨᱮ᱾ ᱵᱟᱝ, ᱤᱭᱟᱹ ᱞᱤᱧ ᱤᱫᱤ ᱦᱚᱴᱚᱣᱟᱫ ᱠᱚᱣᱟ᱾ ᱵᱟᱹᱦᱩ ᱠᱚ ᱵᱮᱱᱟᱣ᱾ ᱮ ᱵᱷᱟᱭ᱾